ᱱᱤᱭᱟᱹ ᱵᱷᱤᱰᱤᱭᱳ ᱫᱚ ᱚᱱᱞᱤ ᱫᱤᱯᱚᱠ ᱞᱟᱹᱜᱤᱫ ᱠᱟᱱᱟ᱾ ᱫᱤᱯᱚᱠ, ᱤᱧ ᱢᱮᱛᱟᱢᱟ ᱪᱮ ᱟᱢ ᱠᱤ ᱢᱮᱫ ᱨᱮ ᱠᱤᱱᱛᱩ ᱤᱧ ᱟᱹᱰᱩ ᱦᱚᱴᱚᱢᱟᱹᱧ ᱟᱨ ᱮᱴᱟᱜ ᱦᱚᱲ ᱠᱤ ᱵᱟᱢ ᱧᱮᱞ ᱧᱟᱢᱮᱫ ᱠᱚᱣᱟ? ᱟᱢ ᱢᱟ ᱤᱧᱮᱢ ᱢᱮᱛᱟᱹᱧ ᱠᱟᱛᱷᱟ ᱟᱹᱰᱤ ᱰᱮᱧᱡᱟᱨᱟᱥ ᱜᱟᱨᱞ ᱠᱟᱹᱱᱟᱹᱧ᱾ ᱛᱚ ᱱᱩᱭ ᱟᱢᱤᱧ ᱢᱮᱛᱟᱢᱟ ᱪᱮ ᱟᱨ ᱠᱤ ᱵᱟᱢ ᱧᱮᱞ ᱧᱟᱢᱮᱫ ᱠᱚᱣᱟ? ᱤᱧ ᱞᱟᱹᱜᱤᱫ ᱛᱮ ᱥᱚᱢᱟᱡᱽ ᱠᱟᱛᱷᱟ ᱵᱟᱹᱲᱤᱡᱚᱜ ᱠᱟᱱᱟ᱾ ᱟᱢ ᱠᱤ ᱵᱟᱢ ᱧᱮᱞ ᱧᱟᱢᱮᱫ ᱠᱚᱣᱟ ᱦᱮᱨᱮᱞ ᱡᱚᱱᱚᱢ ᱪᱮᱫ ᱞᱮᱠᱟ ᱠᱚ ᱨᱚᱲ ᱫᱟ? ᱚ, ᱵᱟᱢ ᱧᱮᱞ ᱧᱟᱢ ᱛᱟ, ᱟᱢᱟᱜ ᱢᱮᱫ ᱢᱟ ᱤᱭᱟᱹ ᱠᱟᱱ ᱛᱟᱢ, ᱟᱹᱰᱤᱭᱟᱹᱣ ᱠᱟᱱ ᱛᱟᱢᱟ᱾ ᱥᱚᱱᱢᱟᱱᱤᱭᱚ ᱵᱮᱠᱛᱤ ᱯᱟᱥᱮ ᱨᱮ ᱪᱷᱚᱵᱤ ᱛᱩᱞᱟᱹᱣ ᱞᱮᱠᱷᱟᱡ ᱫᱚ ᱵᱟᱝ, ᱥᱚᱱᱢᱟᱱᱤᱭᱚ ᱢᱤᱫ ᱦᱚᱲ ᱫᱚ ᱵᱮᱠᱛᱤ ᱫᱚ ᱵᱟᱭ ᱵᱮᱱᱟᱣ ᱫᱟᱲᱮᱭᱟᱜᱼᱟ, ᱵᱩᱡᱷᱟᱹᱣ ᱠᱮᱫᱟᱢ? ᱤᱧᱟᱹᱜ ᱵᱷᱤᱰᱤᱭᱳ ᱡᱩᱫᱤ ᱵᱟᱢ ᱵᱮᱱᱟᱣᱟ ᱵᱟᱝ, ᱠᱟᱬᱟ ᱥᱮᱛᱟ ᱵᱟᱠᱚ ᱟᱹᱰᱩ ᱩᱛᱩᱢᱟ ᱫᱤᱯᱚᱠ᱾ बात तो सही है। ᱤᱱᱟᱹᱜ ᱜᱟᱱ ᱡᱩᱫᱤ ᱫᱚᱢ ᱢᱮᱱᱟᱜ ᱛᱟᱢᱟ, ᱠᱚᱲᱟᱢ ᱨᱮ ᱡᱩᱫᱤ ᱵᱩᱠᱮᱨ ᱯᱟᱴᱟ ᱡᱩᱫᱤ ᱢᱮᱱᱟᱜ ᱛᱟᱢᱟ ᱵᱟᱝ, ᱵᱟᱝᱠᱷᱟᱱ ᱫᱚ ᱪᱩᱲᱤ ᱦᱚᱨᱚᱜᱽ ᱢᱮ ᱟᱨ ᱛᱷᱟᱭᱚ ᱵᱟᱲᱟᱭ ᱢᱮ, ᱵᱩᱡᱷᱟᱹᱣ ᱠᱮᱫᱟᱢ? ᱦᱤᱡᱲᱟᱹ ᱵᱮᱱᱟᱣ ᱢᱮ, ᱦᱤᱡᱲᱟᱹ᱾ ᱤᱱᱟᱹᱜ ᱜᱟᱱ ᱡᱩᱫᱤ ᱫᱚᱢ ᱡᱩᱫᱤ ᱵᱟᱹᱱᱩᱜ ᱛᱟᱢᱟ, ᱚᱱᱟ ᱠᱩᱲᱤ ᱥᱟᱢᱟᱝ ᱨᱮᱫᱚ ᱟᱞᱚᱢ ᱫᱚᱱ ᱵᱟᱲᱟᱭᱟ᱾ ᱫᱚᱢ ᱢᱮᱱᱟᱜ ᱛᱟᱢᱟ ᱫᱷᱟᱲᱟ ᱨᱮ, ᱛᱟᱦᱚᱞᱮ ᱫᱚ ᱩᱱᱠᱩ ᱦᱮᱨᱮᱞ ᱡᱚᱱᱚᱢ ᱵᱚᱱᱫᱚ ᱦᱚᱪᱚ ᱞᱮᱠᱚ ᱢᱮᱥᱮ, ᱛᱟᱨᱯᱚᱨ ᱞᱟᱝ ᱢᱮᱛᱟᱢᱟ ᱦᱮᱨᱮᱞ ᱠᱟᱱᱟᱢ, ᱵᱟᱝᱠᱷᱟᱱ ᱫᱚ ᱢᱟᱹᱭᱡᱩ ᱠᱟᱛᱮ ᱛᱷᱤᱨ ᱛᱮᱞᱟᱝ ᱦᱚᱦᱚᱣᱟᱢᱟ ᱟᱢ ᱫᱚ᱾ ᱡᱚᱦᱟᱨ ᱜᱮ ᱥᱟᱱᱟᱢ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱵᱮᱥ ᱠᱤᱪᱷᱩ ᱫᱤᱱ ᱠᱷᱚᱱᱟᱜ ᱟᱯᱮ ᱯᱮ ᱧᱮᱞ ᱟᱹᱜᱩᱭᱮᱫᱟ ᱥᱳᱥᱟᱞ ᱢᱤᱰᱤᱭᱟ ᱨᱮ ᱡᱮ ᱯᱟᱜᱽᱞᱤ ᱠᱩᱲᱤ ᱥᱟᱞᱟᱜ ᱤᱧᱟᱹᱜ ᱠᱚᱱᱴᱨᱳᱵᱷᱟᱨᱥᱤ ᱪᱟᱞᱟᱜ ᱠᱟᱱᱟ᱾ ᱤᱧ ᱦᱚᱸ ᱢᱤᱫ ᱵᱟᱨ ᱵᱷᱤᱰᱤᱭᱳ ᱱᱚᱝᱠᱟᱧ ᱟᱹᱜᱩᱭᱮᱫᱟ ᱡᱟᱦᱟᱸ ᱫᱚ ᱯᱟᱜᱽᱞᱤ ᱠᱩᱲᱤᱧ ᱢᱮᱛᱟ ᱧᱚᱜ ᱟᱭ ᱠᱟᱱ ᱜᱮᱭᱟ, ᱟᱨ ᱟᱹᱰᱤ ᱜᱟᱱ ᱱᱟᱦᱟᱜ ᱟᱡ ᱦᱚᱸ ᱵᱷᱤᱰᱤᱭᱳ ᱟᱹᱜᱩᱭᱮᱫ ᱠᱟᱱᱟ ᱡᱟᱦᱟᱸ ᱨᱮᱫᱚ ᱤᱧ ᱫᱚ ᱠᱷᱩᱞᱟᱹᱢ ᱠᱷᱩᱞᱟ ᱮᱠᱫᱚᱢ ᱛᱮ ᱮᱜᱮᱨ ᱫᱤᱧ ᱠᱟᱱᱟ, ᱨᱚᱦᱮᱫ ᱫᱤᱧ ᱠᱟᱱᱟ, ᱟᱨ ᱡᱟᱦᱟᱸ ᱫᱚ ᱯᱷᱮᱢᱤᱞᱤ ᱛᱟᱞᱟᱨᱮ ᱵᱟᱝ ᱟᱸᱡᱚᱢᱚᱜ ᱞᱮᱠᱟᱱ ᱠᱟᱛᱷᱟ ᱠᱚᱜᱮ ᱨᱚᱲᱮᱫ ᱠᱟᱱᱟᱭ᱾ ᱛᱚ ᱱᱚᱣᱟ ᱨᱮᱱᱟᱜ ᱮᱦᱚᱵ ᱫᱚ ᱟᱯᱮ ᱯᱮ ᱵᱟᱰᱟᱭ ᱠᱟᱜ ᱜᱮᱭᱟ ᱚᱠᱟ ᱠᱷᱚᱱ ᱮᱦᱚᱵ ᱟᱠᱟᱱᱟ, ᱱᱟᱣᱟ ᱛᱮ ᱚᱱᱟ ᱠᱚ ᱠᱟᱛᱷᱟ ᱫᱚ ᱱᱟᱦᱟᱜ ᱵᱟᱹᱧ ᱫᱚᱦᱲᱟᱭᱟ ᱛᱮᱦᱮᱧᱟᱜ ᱱᱚᱣᱟ ᱵᱷᱤᱰᱤᱭᱳ ᱨᱮ᱾ ᱟᱫᱚ ᱟᱯᱮᱭᱟᱜ ᱢᱚᱱᱮ ᱠᱟᱱᱟ ᱥᱮ ᱯᱟᱜᱽᱞᱤ ᱠᱩᱲᱤ ᱟᱡ ᱦᱚᱸᱭ ᱢᱮᱱᱮᱫ ᱠᱟᱱᱟ ᱡᱮ ᱤᱧ ᱜᱮ ᱪᱮᱫᱟᱜ ᱵᱟᱨ ᱵᱟᱨᱮᱢ ᱢᱤᱛᱟᱹᱧ ᱠᱟᱱᱟ, ᱤᱧ ᱜᱮ ᱪᱮᱫᱟᱜ ᱪᱩᱯᱮᱢ ᱢᱤᱛᱟᱹᱧ ᱠᱟᱱᱟ, ᱟᱨ ᱦᱚᱸᱛᱚ ᱡᱟᱦᱟᱸᱭ ᱠᱚ ᱢᱮᱱᱟᱜ ᱠᱚᱣᱟ ᱵᱷᱤᱰᱤᱭᱳ ᱠᱚ ᱵᱮᱱᱟᱣᱮᱫ ᱠᱟᱱᱟ, ᱱᱚᱝᱠᱟ ᱢᱚᱪᱟ ᱠᱚ ᱵᱟᱹᱲᱤᱡᱮᱫ ᱠᱟᱱᱟ, ᱩᱱᱠᱩ ᱪᱮᱫᱟᱜ ᱵᱟᱢ ᱢᱮᱛᱟ ᱠᱚ ᱠᱟᱱᱟ? ᱛᱮᱦᱮᱧᱟᱜ ᱵᱷᱤᱰᱤᱭᱳ ᱫᱚ ᱦᱟᱸᱜ ᱱᱚᱣᱟ ᱮᱱᱥᱟᱨ ᱢᱟᱧ ᱮᱢ ᱜᱮ, ᱥᱟᱶᱛᱮ ᱟᱹᱰᱤ ᱜᱟᱱ ᱠᱩᱠᱞᱤ ᱨᱮᱱᱟᱜ ᱛᱮᱞᱟ ᱦᱚᱸ ᱱᱟᱦᱟᱜ ᱤᱧ ᱮᱢ ᱞᱟᱹᱜᱤᱫ᱾ ᱛᱚ ᱯᱷᱟᱨᱥᱴ ᱡᱟᱦᱟᱸ ᱱᱟᱦᱟᱜ ᱠᱩᱠᱞᱤ ᱩᱱᱤᱭᱟᱜ ᱢᱮᱱᱟᱜ ᱟᱠᱟᱫᱟ ᱡᱮ ᱤᱧ ᱜᱮ ᱪᱮᱫᱟᱜ, ᱢᱟᱱᱮ ᱟᱡ ᱜᱮ ᱯᱟᱜᱽᱞᱤ ᱠᱩᱲᱤ ᱜᱮ ᱪᱮᱫᱟᱜ ᱤᱧ ᱵᱷᱤᱰᱤᱭᱳ ᱨᱮ ᱱᱚᱣᱟ ᱠᱟᱛᱷᱟᱧ ᱢᱮᱛᱟᱭ ᱠᱟᱱᱟ ᱡᱮ ᱟᱢ ᱫᱚ ᱛᱷᱤᱨᱚᱜ ᱢᱮ, ᱟᱞᱚᱢ ᱨᱚᱲᱟ, ᱱᱚᱝᱠᱟ ᱟᱞᱚ ᱵᱷᱤᱰᱤᱭᱳᱢ ᱛᱮᱭᱟᱨᱟ, ᱥᱚᱢᱟᱡᱽ ᱵᱟᱹᱲᱤᱡᱚᱜ ᱠᱟᱱᱟ, ᱦᱮᱸ, ᱪᱮᱫᱟᱜ ᱱᱚᱣᱟ ᱠᱚ ᱠᱟᱛᱷᱟ ᱠᱚᱧ ᱢᱮᱱᱮᱫ ᱠᱟᱱᱟ᱾ ᱟᱫᱚ ᱢᱤᱫ ᱡᱚᱠᱷᱟᱡ ᱯᱟᱜᱽᱞᱤ ᱠᱩᱲᱤ ᱟᱨ ᱤᱧᱟᱹᱜ ᱚᱲᱟᱜ ᱵᱮᱥ ᱡᱷᱟᱹᱞ ᱫᱚ ᱵᱟᱹᱱᱩᱜᱼᱟ, ᱠᱤᱱᱛᱩ ᱠᱟᱪᱷᱟ ᱠᱟᱪᱷᱤ ᱜᱮᱭᱟ᱾ ᱢᱚᱴᱟᱢᱩᱴᱤ ᱡᱩᱫᱤ ᱟᱵᱚ ᱥᱚᱨᱴᱠᱟᱴ ᱰᱟᱦᱟᱨ ᱵᱚᱱ ᱪᱟᱞᱟᱣ ᱞᱮᱱᱠᱷᱟᱡ 6 ᱠᱷᱚᱱᱟᱜ 7 ᱠᱤᱞᱳᱢᱤᱴᱟᱨ ᱨᱮᱱᱟᱜ ᱰᱤᱥᱴᱮᱱᱥ ᱠᱟᱱᱟ, ᱴᱷᱤᱠ ᱜᱮᱭᱟ᱾ ᱛᱚ ᱯᱟᱜᱽᱞᱤ ᱠᱩᱲᱤᱭᱟᱜ ᱢᱚᱡᱽ ᱧᱩᱛᱩᱢ ᱫᱟᱭ ᱫᱚᱵᱚᱱ ᱵᱟᱲᱟᱭ ᱠᱟᱜ ᱜᱮᱭᱟ, ᱥᱨᱤᱛᱤ ᱥᱳᱱᱟ ᱪᱚᱬᱮ᱾ ᱛᱚ ᱱᱩᱭ ᱫᱚ ᱪᱮᱫ ᱪᱤᱠᱟᱭᱮᱫ ᱛᱟᱦᱮᱱᱟ, ᱞᱟᱦᱟᱛᱮ ᱮᱞᱵᱟᱢ ᱵᱷᱤᱰᱤᱭᱳ ᱨᱮ ᱠᱟᱹᱢᱤᱭᱮᱫ ᱛᱟᱦᱮᱱᱟ, ᱯᱨᱳᱜᱨᱟᱢ ᱠᱚᱦᱚᱸᱭ ᱠᱚᱨᱟᱣ ᱵᱟᱲᱟᱭᱮᱫ ᱠᱟᱱ ᱛᱟᱦᱮᱱᱟ᱾ ᱟᱹᱰᱤ ᱱᱟᱯᱟᱭ ᱱᱟᱯᱟᱭ ᱟᱭᱟᱜ ᱴᱮᱞᱮᱱᱴ ᱢᱮᱱᱟᱜᱼᱟ, ᱤᱧᱤᱧ ᱢᱮᱱᱟ ᱟᱭᱟᱜ ᱴᱮᱞᱮᱱᱴ ᱢᱮᱱᱟᱜᱼᱟ᱾ ᱚᱱᱟ ᱴᱮᱞᱮᱱᱴ ᱠᱟᱠᱷᱟᱱᱟᱜ ᱛᱮᱜᱮ ᱟᱡᱟᱜ ᱧᱩᱛᱩᱢ ᱥᱮ ᱟᱭᱟᱜ ᱩᱯᱨᱩᱢ ᱫᱚ ᱟᱹᱰᱤ ᱢᱟᱨᱟᱝ ᱛᱟᱦᱮᱸ ᱠᱟᱱᱟ ᱢᱤᱫ ᱡᱚᱠᱷᱟᱡ ᱨᱮ, ᱡᱟᱦᱟᱸ ᱫᱚ ᱥᱨᱤᱛᱤ ᱢᱤᱭᱩᱡᱤᱠ ᱤᱭᱩᱴᱩᱵ ᱪᱮᱱᱮᱞ ᱵᱚᱱ ᱧᱮᱞ ᱟᱠᱟᱫ ᱛᱟᱭ ᱜᱮᱭᱟ᱾ ᱟᱨᱦᱚᱸ ᱠᱤᱪᱷᱩ ᱜᱟᱱ ᱤᱭᱩᱴᱩᱵᱟᱨ ᱠᱚᱣᱟᱜ ᱪᱮᱱᱮᱞ ᱠᱚᱨᱮ ᱜᱮ ᱱᱟᱦᱟᱜ ᱟᱨᱦᱚᱸ ᱢᱚᱡᱽ ᱢᱚᱡᱽ ᱮ ᱠᱟᱹᱢᱤ ᱟᱠᱟᱫᱼᱟ᱾ ᱟᱭᱟᱜ ᱚᱞ ᱥᱮᱨᱮᱧ ᱦᱚᱸ ᱦᱚᱲᱟᱜ ᱪᱮᱱᱮᱞ ᱠᱚᱨᱮ ᱠᱚ ᱟᱲᱟᱜ ᱟᱠᱟᱫᱼᱟ᱾ ᱟᱭᱟᱜ ᱪᱮᱱᱮᱞ ᱨᱮᱢᱟ ᱟᱭᱟᱜ ᱚᱞ ᱥᱮᱨᱮᱧ ᱯᱮ ᱟᱸᱡᱚᱢ ᱟᱠᱟᱫ ᱜᱮᱭᱟ, ᱛᱤᱱᱟᱹᱜ ᱠᱷᱟᱥ ᱠᱷᱟᱥ ᱡᱷᱟᱠᱟᱥ ᱡᱷᱟᱠᱟᱥ ᱦᱩᱭᱩᱜ ᱠᱟᱱ ᱛᱟᱭ ᱜᱮᱭᱟ᱾ ᱛᱚ ᱱᱚᱜᱼᱚᱭ ᱡᱮ ᱴᱮᱞᱮᱱᱴ ᱛᱟᱭ, ᱱᱚᱣᱟ ᱴᱮᱞᱮᱱᱴ ᱨᱮᱱᱟᱜ ᱠᱚᱫᱚᱨ ᱫᱚ ᱤᱧ ᱦᱚᱸᱧ ᱮᱢᱮᱫ ᱠᱟᱱ ᱜᱮᱭᱟ, ᱟᱨ ᱫᱤᱥᱚᱢ ᱦᱚᱲ ᱦᱚᱸᱠᱚ ᱮᱢᱟᱭ ᱠᱟᱱ ᱛᱟᱦᱮᱱᱚᱜ ᱜᱮᱭᱟ, ᱟᱨ ᱱᱚᱣᱟ ᱞᱳᱠᱟᱞ ᱠᱚᱨᱮᱱ ᱦᱚᱲ ᱦᱚᱸᱠᱚ ᱮᱢᱟᱭ ᱠᱟᱱ ᱛᱟᱦᱮᱱᱚᱜᱼᱟ᱾ ᱨᱟᱭᱜᱚᱸᱡᱽ ᱨᱮᱱ ᱜᱚᱨᱵᱚᱭ ᱛᱟᱦᱮᱸ ᱠᱟᱱᱟ ᱱᱩᱭ, ᱵᱟᱰᱟᱭ? ᱨᱟᱭᱜᱚᱸᱡᱽ ᱨᱮᱱ ᱜᱚᱨᱵᱚᱭ ᱛᱟᱦᱮᱸ ᱠᱟᱱᱟ, ᱯᱨᱟᱩᱰ ᱮ ᱛᱟᱦᱮᱸ ᱠᱟᱱᱟ ᱱᱩᱭ᱾ ᱪᱮᱫ ᱞᱮᱠᱟᱨᱮ? ᱱᱩᱭ ᱛᱤᱨᱞᱟᱹ, ᱱᱩᱭ ᱠᱩᱲᱤ ᱦᱚᱯᱚᱱ ᱜᱮ ᱯᱷᱟᱨᱥᱴ ᱴᱟᱭᱤᱢ ᱟᱡ ᱤᱱᱰᱤᱵᱷᱤᱡᱩᱣᱟᱞ ᱢᱤᱫᱴᱮᱡ ᱤᱭᱩᱴᱩᱵ ᱪᱮᱱᱮᱞ ᱮ ᱵᱮᱱᱟᱣ ᱠᱮᱜᱼᱟᱭ, ᱡᱟᱦᱟᱸ ᱫᱚ ᱢᱤᱭᱩᱡᱤᱠ ᱤᱫᱤ ᱠᱟᱛᱮ᱾ ᱟᱨ ᱚᱱᱟ ᱢᱤᱭᱩᱡᱤᱠ ᱤᱫᱤ ᱠᱟᱛᱮ ᱪᱮᱱᱮᱞ ᱜᱮ 1 ᱞᱟᱠᱷ ᱥᱟᱵᱥᱠᱨᱟᱭᱤᱵ ᱠᱚ ᱟᱹᱰᱤ ᱩᱥᱟᱹᱨᱟ ᱠᱚ ᱦᱩᱭᱮᱱ ᱛᱟᱭᱟ᱾ ᱟᱨ ᱱᱚᱣᱟ ᱠᱷᱟᱹᱛᱤᱨ ᱛᱮ ᱜᱚᱴᱟ ᱨᱟᱭᱜᱚᱸᱡᱽ ᱯᱨᱟᱩᱰ ᱠᱚ ᱯᱷᱤᱞ ᱮᱫ ᱛᱟᱦᱮᱱᱚᱜᱼᱟ᱾ ᱴᱨᱟᱭᱤᱵᱽ ᱴᱤᱵᱷᱤ ᱨᱮᱱᱟᱜ ᱤᱱᱴᱟᱨᱵᱷᱤᱭᱩ ᱨᱮ ᱢᱮᱱ ᱡᱮ ᱤᱧᱟᱹᱜ ᱚᱲᱟᱜ ᱫᱩᱣᱟᱹᱨ ᱠᱚᱯᱮ ᱧᱮᱞᱟ, ᱴᱨᱟᱭᱤᱵᱽ ᱴᱤᱵᱷᱤ ᱨᱮ ᱤᱱᱴᱟᱨᱵᱷᱤᱭᱩᱧ ᱮᱢ ᱟᱠᱟᱫ, ᱤᱧ ᱚᱠᱟᱨᱮᱱ ᱠᱟᱹᱱᱟᱹᱧ᱾ ᱦᱳᱭᱛᱳ ᱚᱱᱟ ᱴᱨᱟᱭᱤᱵᱽ ᱴᱤᱵᱷᱤ ᱨᱮ ᱤᱱᱴᱟᱨᱵᱷᱤᱭᱩ ᱚᱱᱟ ᱠᱷᱟᱹᱛᱤᱨ ᱛᱮᱜᱮ ᱠᱚ ᱟᱹᱜᱩ ᱞᱮᱫᱮᱭᱟ ᱡᱮ ᱨᱟᱭᱜᱚᱸᱡᱽ ᱨᱮᱱ ᱵᱚᱞᱮ ᱫᱚ ᱵᱟᱝ, ᱜᱚᱴᱟ ᱱᱚᱨᱛᱷ ᱵᱮᱝᱜᱚᱞ ᱨᱮᱱ ᱢᱤᱫᱴᱮᱱ ᱥᱟᱱᱛᱟᱲ ᱠᱩᱲᱤ ᱡᱟᱦᱟᱸᱭ ᱫᱚ 1 ᱞᱟᱠᱷ ᱥᱟᱵᱥᱠᱨᱟᱭᱤᱵ ᱤᱱᱰᱤᱵᱷᱤᱡᱩᱣᱟᱞ ᱪᱮᱱᱮᱞ ᱟᱡ ᱱᱤᱡᱮᱨ ᱛᱮ ᱛᱮᱭᱟᱨ ᱠᱟᱛᱮ, ᱟᱡ ᱱᱤᱡᱮᱨ ᱛᱮ ᱠᱚᱱᱴᱮᱱᱴ ᱵᱮᱱᱟᱣ ᱠᱟᱛᱮ 1 ᱞᱟᱠᱷ ᱥᱟᱵᱥᱠᱨᱟᱭᱤᱵ ᱮ ᱜᱮᱱ ᱟᱠᱟᱫ ᱟᱭᱟᱜ ᱱᱤᱡᱮᱨ ᱴᱮᱞᱮᱱᱴ ᱛᱮ᱾ ᱛᱚ ᱱᱚᱣᱟ ᱠᱷᱟᱹᱛᱤᱨ ᱛᱮ ᱤᱧ ᱦᱚᱸ ᱩᱱᱤ ᱞᱟᱹᱜᱤᱫ ᱛᱮ ᱯᱨᱟᱩᱰ ᱤᱧ ᱯᱷᱤᱞ ᱮᱫ ᱛᱟᱦᱮᱱᱚᱜᱼᱟ ᱟᱨ ᱟᱰᱮ ᱯᱟᱥᱮ ᱨᱮᱱ ᱦᱚᱲ ᱦᱚᱸ ᱯᱨᱟᱩᱰ ᱠᱚ ᱯᱷᱤᱞ ᱮᱫ ᱛᱟᱦᱮᱱᱚᱜᱼᱟ᱾ ᱟᱨ ᱩᱱᱤ ᱵᱟᱨᱮᱛᱮ ᱟᱞᱮ ᱱᱚᱣᱟ ᱠᱚᱨᱮᱱ ᱥᱮ ᱡᱚᱛᱚ ᱦᱚᱲ ᱜᱮ ᱵᱮᱥ ᱵᱷᱟᱜᱤ ᱛᱮᱜᱮ ᱩᱱᱤ ᱫᱚᱠᱚ ᱧᱮᱞ ᱴᱷᱤᱠ ᱠᱟᱫᱮᱭᱟ ᱟᱨ ᱩᱱᱤᱭᱟᱜ ᱵᱟᱨᱮ ᱛᱮᱠᱚ ᱵᱟᱲᱟᱭ ᱜᱮᱭᱟ ᱠᱚ᱾ ᱟᱨ ᱡᱟᱦᱟᱸᱭ ᱠᱚ ᱡᱟᱦᱟᱱᱟᱜ ᱯᱮ ᱵᱟᱲᱟᱭᱟ ᱩᱱᱤ ᱵᱟᱨᱮᱛᱮ, ᱟᱨ ᱟᱞᱮ ᱠᱚᱦᱚᱸ ᱡᱟᱦᱟᱱᱟᱜ ᱞᱮ ᱵᱟᱲᱟᱭᱟ, ᱡᱮᱦᱮᱛᱩ ᱞᱳᱠᱟᱞ ᱦᱚᱲ ᱠᱟᱱᱟᱞᱮ, ᱟᱹᱰᱤ ᱜᱟᱱ ᱜᱮᱞᱮ ᱵᱟᱲᱟᱭᱟ᱾ ᱛᱚ ᱱᱟᱣᱟᱛᱮ ᱟᱨ ᱚᱱᱟ ᱠᱚ ᱪᱮᱫ ᱠᱚ ᱪᱤᱠᱟᱣ ᱠᱟᱜᱼᱟ ᱵᱟᱝ ᱪᱤᱠᱟᱣ ᱠᱟᱱᱟ, ᱦᱮᱸ, ᱟᱭᱟᱜ ᱯᱟᱥᱴ ᱪᱮᱫ ᱛᱟᱦᱮᱸ ᱠᱟᱱᱟ, ᱚᱱᱟ ᱠᱚ ᱤᱫᱤ ᱠᱟᱛᱮ ᱱᱟᱦᱟᱜ ᱵᱟᱵᱚᱱ ᱨᱚᱲᱟ᱾ ᱛᱚ ᱟᱯᱮ ᱯᱮ ᱵᱟᱰᱟᱭ ᱠᱟᱜ ᱠᱷᱟᱡ ᱫᱚ ᱥᱟᱹᱨᱤᱜᱮ ᱟᱹᱰᱤ ᱡᱤᱱᱤᱥ, ᱟᱹᱰᱤ ᱢᱚᱡᱽ ᱡᱤᱱᱤᱥ, ᱥᱮ ᱟᱭᱟᱜ ᱥᱟᱹᱨᱤᱭᱟᱜ ᱜᱮᱯᱮ ᱵᱟᱰᱟᱭ ᱠᱟᱜᱼᱟ᱾ ᱟᱨ ᱚᱱᱟ ᱫᱚ ᱤᱧ ᱱᱤᱡᱮᱨᱟᱜ ᱢᱚᱪᱟ ᱛᱮᱫᱚ ᱢᱮᱢᱮᱱ ᱫᱚ ᱵᱟᱹᱧ ᱢᱮᱱᱫᱟ᱾ ᱛᱚ ᱴᱷᱤᱠ ᱜᱮᱭᱟ᱾ ᱛᱚ ᱤᱧ ᱢᱮᱱᱮᱫ ᱠᱟᱱ, ᱤᱧᱟᱹᱜ ᱢᱮᱱ ᱫᱚ ᱱᱚᱣᱟ ᱜᱮ ᱡᱮ ᱤᱱᱟᱹᱜ ᱫᱤᱱ ᱠᱷᱚᱱᱟᱜ ᱟᱞᱮ ᱠᱚ ᱥᱮ ᱟᱵᱚ ᱠᱚ ᱤᱱᱟᱹᱜ ᱢᱚᱡᱽ ᱢᱚᱡᱽ ᱛᱮᱵᱚᱱ ᱧᱮᱞ ᱪᱤᱱᱦᱟᱹᱣ ᱠᱮᱫᱮ ᱛᱟᱦᱮᱱᱟ, ᱤᱱᱟᱹᱜ ᱢᱚᱡᱽ ᱛᱮ ᱞᱟᱭᱤᱯᱷ ᱮ ᱠᱷᱟᱸᱰᱟᱣᱮᱫ ᱛᱟᱭ ᱛᱟᱦᱮᱱᱚᱜᱼᱟ᱾ ᱟᱨ ᱛᱮᱦᱮᱧ ᱟᱪᱠᱟ ᱛᱮ ᱥᱳᱥᱟᱞ ᱢᱤᱰᱤᱭᱟ ᱨᱮ 2-2 ᱴᱟᱠᱟ ᱠᱟᱹᱢᱟᱹᱭ ᱠᱷᱟᱹᱛᱤᱨ ᱛᱮ, 2-4 ᱦᱟᱡᱟᱨ ᱵᱷᱤᱭᱩᱡᱽ ᱠᱷᱟᱹᱛᱤᱨ ᱛᱮ ᱦᱚᱸᱜᱼᱚᱭ ᱱᱚᱝᱠᱟ ᱡᱮ ᱨᱚᱲᱮᱫ ᱠᱟᱱᱟ, ᱱᱚᱣᱟ ᱠᱷᱟᱹᱛᱤᱨ ᱛᱮᱜᱮ ᱤᱧᱤᱧ ᱢᱮᱱᱮᱫ ᱠᱟᱱ ᱛᱟᱦᱮᱱᱟ ᱡᱮ ᱱᱚᱝᱠᱟᱱ ᱵᱷᱤᱰᱤᱭᱳ ᱵᱮᱱᱟᱣ ᱫᱚ ᱵᱚᱱᱫ ᱢᱮ᱾ ᱟᱨ ᱟᱡ ᱫᱚᱭ ᱢᱮᱱᱫᱟ, ᱤᱧ ᱤᱫᱤ ᱠᱟᱛᱮ ᱜᱮ ᱟᱢ ᱫᱚᱢ ᱨᱚᱲ ᱮᱫᱟ, ᱟᱢ ᱫᱚ ᱢᱟᱹᱭᱡᱩ ᱠᱟᱱᱟᱢ, ᱟᱢ ᱫᱚ ᱦᱤᱡᱲᱟᱹ ᱠᱟᱱᱟᱢ, ᱚᱱᱠᱟ ᱱᱟᱦᱟᱜ ᱨᱚᱲᱮᱫ ᱠᱟᱱᱟ᱾ ᱛᱚ ᱚᱠᱟᱨᱮ ᱤᱧ ᱫᱚ ᱠᱷᱟᱨᱟᱯ ᱫᱚ ᱤᱧ ᱫᱚᱧ ᱢᱮᱛᱟᱭ ᱠᱟᱱᱟ? ᱤᱧᱟᱹᱜ ᱢᱤᱫᱴᱮᱡ ᱵᱷᱤᱰᱤᱭᱳ ᱨᱮᱫᱚ ᱱᱚᱣᱟ ᱱᱚᱝᱠᱟ ᱞᱮᱝᱜᱩᱭᱮᱡᱽ ᱥᱮ ᱱᱚᱝᱠᱟᱱ ᱵᱷᱟᱥᱟ ᱫᱚ ᱵᱟᱹᱧ ᱵᱮᱵᱚᱦᱟᱨ ᱟᱠᱟᱫᱼᱟ ᱡᱮ ᱯᱟᱜᱽᱞᱤ ᱠᱩᱲᱤ ᱦᱟᱝᱠᱟᱱ ᱜᱮᱭᱟᱢ, ᱱᱚᱝᱠᱟᱱ ᱜᱮᱭᱟᱢ, ᱮᱜᱮᱨᱮᱫ ᱢᱮᱭᱟᱹᱧ ᱪᱮᱫ ᱡᱟᱦᱟᱱᱟᱜ᱾ ᱟᱢᱟᱜ ᱠᱟᱹᱢᱤ ᱠᱟᱠᱷᱟᱱᱟᱜ ᱛᱮ, ᱟᱢᱟᱜ ᱠᱟᱹᱢᱤ ᱠᱟᱹᱥᱱᱤ ᱠᱟᱠᱷᱟᱱᱟᱜ ᱛᱮᱜᱮ ᱢᱤᱫ ᱵᱟᱨ ᱠᱟᱛᱷᱟ ᱫᱚ ᱨᱚᱦᱮᱫ ᱢᱟᱪᱷᱟ ᱛᱮ ᱨᱚᱲ ᱦᱩᱭᱩᱜ ᱠᱟᱱᱟ᱾ ᱟᱨ ᱵᱟᱨ ᱵᱟᱨ ᱡᱚᱛᱚ ᱵᱷᱤᱰᱤᱭᱳ ᱨᱮᱜᱮ ᱱᱚᱣᱟ ᱜᱮ ᱨᱤᱠᱩᱭᱮᱥᱴ ᱤᱧ ᱫᱚᱦᱚᱭᱮᱫ ᱠᱟᱹᱱᱟᱹᱧ, ᱥᱮ ᱟᱯᱮ ᱦᱚᱸᱯᱮ ᱧᱮᱞ ᱟᱠᱟᱜᱼᱟ, ᱡᱮ ᱤᱧ ᱢᱮᱛᱟᱭ ᱠᱟᱱᱟ ᱱᱚᱣᱟ ᱜᱮ ᱡᱮ ᱟᱢ ᱡᱟᱦᱟᱸ ᱠᱤᱪᱷᱩᱢ ᱠᱚᱨᱟᱣ ᱟᱠᱟᱜᱼᱟ, ᱱᱤᱛᱚᱜ ᱫᱚ ᱵᱚᱱᱫ ᱢᱮ, ᱱᱤᱛᱚᱜ ᱫᱚ ᱵᱚᱱᱫ ᱢᱮ᱾ ᱟᱨᱦᱚᱸ ᱟᱢ ᱠᱷᱚᱱᱟᱜ ᱵᱟᱹᱲᱤᱡ ᱵᱟᱹᱲᱤᱡ ᱤᱭᱩᱴᱩᱵᱟᱨ ᱠᱚᱠᱚ ᱛᱟᱦᱮᱸ ᱠᱟᱱᱟ, ᱨᱳᱥᱴᱟᱨ ᱠᱚᱠᱚ ᱛᱟᱦᱮᱸ ᱠᱟᱱᱟ, ᱩᱱᱠᱩ ᱠᱚ ᱱᱤᱛ ᱠᱚ ᱥᱩᱫᱷᱨᱟᱹᱣ ᱪᱟᱵᱟᱣ ᱟᱠᱟᱱᱟ᱾ ᱩᱱᱠᱩ ᱢᱚᱡᱽ ᱢᱚᱡᱽ ᱠᱚᱱᱴᱮᱱᱴ ᱠᱚ ᱟᱹᱜᱩᱭᱮᱫᱟ, ᱢᱚᱡᱽ ᱢᱚᱡᱽ ᱵᱷᱤᱰᱤᱭᱳ ᱠᱚ ᱵᱮᱱᱟᱣ ᱮᱫᱟ᱾ ᱛᱚ ᱦᱚᱸᱜᱼᱚ ᱱᱚᱣᱟ ᱢᱤᱫᱴᱮᱝ ᱨᱤᱡᱚᱱ ᱛᱟᱦᱮᱸ ᱠᱟᱱᱟ, ᱥᱮ ᱢᱤᱫᱴᱮᱝ ᱠᱟᱨᱚᱱ ᱠᱟᱱᱟ ᱟᱢ ᱤᱫᱤ ᱠᱟᱛᱮ ᱵᱷᱤᱰᱤᱭᱳ ᱵᱮᱱᱟᱣ ᱨᱮᱭᱟᱜ᱾ ᱟᱨ ᱚᱱᱟ ᱫᱚ ᱟᱞᱚᱢ ᱢᱮᱱᱟ ᱡᱮ ᱟᱢ ᱜᱮ ᱠᱚᱱᱴᱮᱱᱴ ᱠᱟᱱ ᱛᱤᱧᱟᱢ᱾ ᱤᱧᱟᱹᱜ ᱪᱮᱱᱮᱞ ᱨᱮ ᱦᱟᱡᱟᱨ ᱦᱟᱡᱟᱨ ᱠᱚᱱᱴᱮᱱᱴ ᱢᱮᱱᱟᱜᱼᱟ᱾ ᱤᱧ ᱫᱚ ᱢᱤᱠᱥ ᱠᱚᱱᱴᱮᱱᱴ ᱤᱧ ᱛᱮᱭᱟᱨ ᱮᱫᱟ᱾ ᱤᱧᱟᱹᱜ ᱫᱚ ᱡᱮ ᱛᱮᱦᱮᱧ ᱱᱩᱭ ᱴᱨᱮᱱᱰ ᱠᱟᱱᱟᱭ ᱥᱮ ᱱᱩᱭ ᱤᱫᱤ ᱠᱟᱛᱮ ᱵᱷᱤᱰᱤᱭᱳᱧ ᱛᱮᱭᱟᱨᱟ, ᱥᱮ ᱯᱟᱜᱽᱞᱤ ᱠᱩᱲᱤ ᱥᱚᱢᱵᱚᱱᱫᱷ ᱨᱮ ᱨᱚᱲ ᱞᱮᱠᱷᱟᱱ ᱤᱧᱟᱹᱜ ᱵᱷᱤᱰᱤᱭᱳ ᱪᱟᱞᱟᱜᱼᱟ, ᱚᱱᱟ ᱫᱚ ᱢᱚᱛᱞᱚᱵ ᱫᱚ ᱠᱳᱭ ᱵᱟᱹᱱᱩᱜ ᱛᱤᱧᱟ᱾ ᱤᱧᱟᱹᱜ ᱢᱚᱱᱮ ᱨᱮ ᱡᱟᱦᱟᱸ ᱦᱤᱡᱩᱜ ᱠᱟᱱᱟ, ᱤᱧᱟᱹᱜ ᱚᱯᱤᱱᱤᱭᱚᱱ ᱠᱚᱜᱮ ᱵᱷᱤᱰᱤᱭᱳ ᱛᱟᱞᱟᱛᱮᱧ ᱮᱢ ᱮᱫᱟ᱾ ᱟᱢ ᱢᱚᱛᱚᱡ ᱫᱚ ᱵᱟᱝ, ᱟᱭᱢᱟ ᱠᱚᱱᱴᱮᱱᱴ ᱤᱧ ᱢᱮᱱ ᱠᱮᱫᱟ, ᱦᱟᱡᱟᱨ ᱦᱟᱡᱟᱨ ᱠᱚᱱᱴᱮᱱᱴ ᱤᱧᱟᱹᱜ ᱢᱮᱱᱟᱜᱼᱟ, ᱮᱢ ᱫᱟᱹᱧ ᱤᱭᱩᱴᱩᱵᱽ ᱨᱮ, ᱯᱷᱮᱥᱵᱩᱠ ᱨᱮ, ᱵᱟᱨᱭᱟ ᱵᱟᱨᱭᱟ ᱯᱷᱮᱥᱵᱩᱠ ᱯᱮᱡᱽ ᱢᱮᱱᱟᱜ ᱛᱤᱧᱟ, ᱡᱟᱦᱟᱸᱭ ᱠᱚᱯᱮ ᱵᱟᱰᱟᱭᱟ, ᱵᱟᱨᱭᱟ ᱵᱟᱨᱭᱟ ᱤᱭᱩᱴᱩᱵᱽ ᱪᱮᱱᱮᱞ ᱢᱮᱱᱟᱜ ᱛᱤᱧᱟ, ᱯᱨᱟᱭ 1000ᱴᱤ ᱯᱞᱟᱥ ᱤᱧ ᱵᱷᱤᱰᱤᱭᱳᱧ ᱵᱮᱱᱟᱣ ᱪᱩᱠᱟᱹᱣ ᱟᱠᱟᱫᱟ᱾ ᱛᱚ ᱡᱚᱛᱚ ᱨᱮᱜᱮ ᱤᱧᱟᱹᱜ ᱯᱟᱨᱥᱚᱱᱟᱞ ᱠᱟᱛᱷᱟ ᱠᱚ, ᱤᱧᱟᱹᱜ ᱚᱯᱤᱱᱤᱭᱚᱱ ᱠᱚᱜᱮᱧ ᱥᱚᱫᱚᱨᱟ ᱤᱧ ᱫᱚ, ᱥᱮ ᱵᱷᱤᱰᱤᱭᱳ ᱠᱟᱛᱮ ᱤᱧ ᱟᱯᱞᱳᱰ ᱮᱫᱟ᱾ ᱤᱧ ᱫᱚ ᱟᱢ ᱜᱮ ᱤᱧ ᱨᱮᱱ ᱠᱚᱱᱴᱮᱱᱴ ᱠᱟᱱᱟᱢ ᱚᱱᱠᱟ ᱫᱚ ᱵᱟᱝ ᱠᱟᱱᱟ, ᱴᱷᱤᱠ ᱜᱮᱭᱟ? ᱟᱢ ᱫᱚ ᱟᱹᱛᱩ ᱥᱮᱫ ᱨᱮᱱ ᱠᱩᱲᱤ ᱠᱟᱱᱟᱢ, ᱵᱟᱹᱭᱦᱟᱹᱲ ᱦᱟᱱᱟ ᱟᱲᱮ ᱨᱮᱱ ᱠᱩᱲᱤ ᱠᱟᱱᱟᱢ, ᱚᱱᱟ ᱠᱷᱟᱹᱛᱤᱨ ᱛᱮᱜᱮ ᱟᱢ ᱤᱫᱤ ᱠᱟᱛᱮ ᱱᱟᱥᱮᱭᱟᱜ ᱪᱤᱱᱛᱟᱹ ᱵᱷᱟᱵᱽᱱᱟ ᱦᱚᱞᱮ ᱦᱚᱸ ᱢᱮᱱᱟᱜ ᱛᱤᱧ ᱜᱮᱭᱟ, ᱚᱱᱟ ᱠᱷᱟᱹᱛᱤᱨ ᱛᱮᱜᱮ ᱱᱚᱣᱟ ᱠᱚ ᱠᱟᱛᱷᱟ ᱠᱚᱫᱚᱧ ᱨᱚᱲ ᱮᱫᱟ᱾ ᱟᱢ ᱦᱚᱸ ᱵᱷᱟᱜᱮ ᱛᱮᱜᱮᱢ ᱵᱟᱲᱟᱭᱟ ᱡᱮ ᱟᱢᱟᱜ ᱥᱚᱢᱵᱚᱱᱫᱷ ᱨᱮ ᱤᱧ ᱡᱚᱛᱚ ᱠᱤᱪᱷᱩᱧ ᱵᱟᱲᱟᱭᱟ, ᱡᱚᱛᱚ ᱠᱤᱪᱷᱩᱧ ᱵᱟᱲᱟᱭᱟ, ᱴᱷᱤᱠ ᱜᱮᱭᱟ? ᱛᱚ ᱤᱧ ᱠᱤ ᱡᱟᱦᱟᱱᱟᱜ ᱤᱧ ᱨᱚᱲ ᱥᱚᱫᱚᱨ ᱠᱟᱜ ᱵᱷᱤᱰᱤᱭᱳ ᱛᱟᱞᱟᱨᱮ, ᱥᱮ ᱤᱧ ᱟᱢ ᱡᱟᱦᱟᱸ ᱛᱤᱥ ᱤᱧ ᱮᱜᱮᱨ ᱠᱟᱜ ᱢᱮᱭᱟ? ᱤᱧ ᱡᱩᱫᱤ ᱵᱷᱤᱰᱤᱭᱳ ᱨᱮᱧ ᱢᱮᱛᱟᱣ ᱠᱟᱜ ᱢᱮ ᱠᱷᱟᱡ ᱮᱜᱮᱨ ᱱᱟᱹᱛᱷᱩ ᱠᱩᱲᱤ, ᱰᱮᱧᱡᱟᱨᱮᱥ ᱠᱩᱲᱤ, ᱛᱚ ᱱᱚᱣᱟ ᱫᱚ ᱠᱤ ᱠᱳᱭ ᱮᱜᱮᱨ ᱦᱩᱭᱱᱟ? ᱟᱪᱪᱷᱟ, ᱮᱜᱮᱨ ᱦᱚᱸ ᱡᱩᱫᱤ ᱦᱩᱭ ᱠᱟᱱ ᱠᱷᱟᱡ, ᱟᱢ ᱡᱟᱦᱟᱸ ᱠᱚ ᱞᱮᱝᱜᱩᱭᱮᱡᱽ ᱮᱢ, ᱵᱷᱟᱥᱟᱢ ᱵᱮᱵᱚᱦᱟᱨᱮᱫ ᱠᱟᱱᱟ, ᱚᱱᱟ ᱠᱚᱫᱚ ᱛᱟᱦᱚᱞᱮ ᱪᱮᱫ ᱠᱟᱱᱟ? ᱛᱚ ᱤᱧ ᱫᱚ ᱟᱢᱟᱜ ᱵᱷᱟᱹᱞᱟᱹᱭ ᱞᱟᱹᱜᱤᱫ ᱛᱮᱜᱮ ᱥᱟᱹᱨᱤᱜᱤᱧ ᱢᱮᱱᱫᱟ, ᱤᱧ ᱫᱚ ᱟᱢᱟᱜ ᱵᱷᱟᱹᱞᱟᱹᱭ ᱞᱟᱹᱜᱤᱫ ᱛᱮᱜᱮ ᱤᱧ ᱫᱚ ᱵᱷᱤᱰᱤᱭᱳ ᱠᱚᱨᱮ ᱱᱚᱜᱼᱚᱭ ᱱᱚᱣᱟ ᱜᱤᱧ ᱢᱮᱛᱟᱢ ᱠᱟᱱᱟ ᱡᱮ ᱟᱞᱚᱢ ᱵᱮᱱᱟᱣᱟ᱾ ᱦᱚᱲ ᱫᱚ ᱪᱮᱫ ᱠᱚ ᱪᱤᱠᱟᱭᱮᱫ ᱠᱟᱱᱟ, ᱵᱟᱠᱚ ᱪᱤᱠᱟᱭᱮᱫ ᱠᱟᱱᱟ, ᱦᱚᱲ ᱪᱮᱫ ᱞᱮᱠᱟᱱ ᱵᱷᱤᱰᱤᱭᱳ ᱠᱚ ᱛᱮᱭᱟᱨᱮᱫ ᱠᱟᱱᱟ, ᱵᱟᱠᱚ ᱛᱮᱭᱟᱨᱮᱫ ᱠᱟᱱᱟ, ᱦᱚᱲ ᱥᱚᱸᱜᱮ ᱫᱚ ᱟᱢᱟᱜ ᱠᱳᱭ ᱢᱚᱛᱞᱚᱵ ᱵᱟᱹᱱᱩᱜᱼᱟ, ᱤᱧᱟᱹᱜ ᱦᱚᱸ ᱠᱳᱭ ᱢᱚᱛᱞᱚᱵ ᱵᱟᱹᱱᱩᱜᱼᱟ᱾ ᱤᱧ ᱫᱚ ᱟᱹᱛᱩ ᱴᱚᱞᱟ ᱨᱮᱱ ᱠᱩᱲᱤ ᱠᱟᱱᱟ ᱢᱮᱱᱛᱮ ᱱᱚᱣᱟ ᱠᱟᱛᱷᱟᱧ ᱢᱮᱛᱟᱢ ᱠᱟᱱ ᱛᱟᱦᱮᱱᱚᱜᱼᱟ, ᱴᱷᱤᱠ ᱜᱮᱭᱟ? ᱯᱨᱟᱭ 1.5 ᱠᱷᱚᱱᱟᱜ 2 ᱥᱟᱞ ᱞᱟᱦᱟᱨᱮ ᱡᱚᱠᱷᱚᱱ ᱟᱢ ᱯᱟᱜᱽᱞᱤ ᱠᱩᱲᱤ ᱵᱟᱝ ᱮᱢ ᱛᱟᱦᱮᱸ ᱠᱟᱱᱟ, ᱟᱢ ᱫᱚ ᱡᱚᱠᱷᱚᱱ ᱥᱨᱤᱛᱤᱢ ᱛᱟᱦᱮᱸ ᱠᱟᱱᱟ, ᱥᱨᱤᱛᱤ ᱢᱤᱭᱩᱡᱤᱠ ᱪᱮᱱᱮᱞ ᱛᱮ ᱟᱢ ᱫᱚᱠᱚ ᱧᱮᱞ ᱪᱤᱱᱦᱟᱹᱣ ᱞᱮᱫ ᱢᱮ, ᱥᱮ ᱟᱢᱟᱜ ᱴᱮᱞᱮᱱᱴ ᱥᱮ ᱟᱢᱟᱜ ᱠᱟᱹᱢᱤ ᱠᱷᱟᱹᱛᱤᱨ ᱛᱮ ᱟᱢ ᱡᱟᱦᱟᱸᱭ ᱠᱚ ᱧᱮᱞ ᱪᱤᱱᱦᱟᱹᱣ ᱞᱮᱫ ᱢᱮ᱾ ᱛᱚ ᱟᱢᱟᱜ ᱩᱱ ᱡᱚᱠᱷᱟᱡ ᱨᱮᱱᱟᱜ ᱡᱮ ᱴᱮᱞᱮᱱᱴ ᱛᱟᱦᱮᱸ ᱠᱟᱱ ᱛᱟᱢᱟ, ᱥᱮ ᱟᱢ ᱚᱠᱟ ᱞᱮᱠᱟᱛᱮ ᱩᱱ ᱡᱚᱠᱷᱟᱡ ᱠᱚ ᱪᱤᱱᱦᱟᱹᱣ ᱞᱮᱫ ᱢᱮᱭᱟ ᱦᱚᱲ, ᱢᱟ ᱚᱱᱟ ᱠᱟᱛᱷᱟ ᱫᱤᱥᱟᱹᱭ ᱢᱮ᱾ ᱤᱧ ᱦᱚᱸ ᱚᱱᱠᱟ ᱞᱮᱠᱟ ᱛᱮᱜᱮ ᱟᱢ ᱫᱚᱧ ᱧᱮᱞ ᱪᱤᱱᱦᱟᱹᱣ ᱞᱮᱫ ᱢᱮᱭᱟ᱾ ᱟᱢ ᱢᱟᱹᱱᱤᱧ ᱮᱢᱟᱢ ᱠᱟᱱ ᱛᱟᱦᱮᱱᱟ, ᱦᱚᱲ ᱦᱚᱸ ᱟᱢ ᱢᱟᱹᱱ ᱠᱚ ᱮᱢᱟᱢ ᱠᱟᱱ ᱛᱟᱦᱮᱱᱟ᱾ ᱟᱨ ᱦᱟᱱᱮ 1 ᱞᱟᱠᱷ ᱥᱟᱵᱥᱠᱨᱟᱭᱤᱵ ᱦᱚᱸ ᱟᱹᱰᱤ ᱩᱥᱟᱹᱨᱟᱢ ᱜᱮᱱ ᱞᱮᱫᱟ, ᱚᱱᱟ ᱞᱟᱹᱜᱤᱫ ᱦᱚᱸ ᱢᱟᱹᱱ ᱠᱚ ᱮᱢᱟᱢ ᱠᱟᱱ ᱛᱟᱦᱮᱱᱚᱜᱼᱟ᱾ ᱠᱤᱱᱛᱩ ᱱᱤᱛᱚᱝ ᱟᱢ ᱜᱮ ᱜᱩᱱᱟᱹᱱᱚᱜ, ᱟᱢᱟᱜ ᱟᱹᱛᱩ ᱨᱮᱱ ᱦᱚᱲ ᱦᱚᱸ ᱛᱚ ᱵᱷᱤᱰᱤᱭᱳ ᱠᱚ ᱧᱮᱞ ᱮᱫᱟ᱾ ᱟᱢ ᱟᱢᱟᱜ ᱟᱹᱛᱩ ᱨᱮᱠᱤ ᱟᱢ ᱡᱟᱦᱟᱸ ᱞᱮᱠᱟ ᱢᱟᱹᱱ ᱞᱟᱦᱟᱨᱮᱢ ᱧᱟᱢᱮᱫ ᱛᱟᱦᱮᱱᱟ, ᱱᱮᱛᱟᱨ ᱠᱤ ᱚᱱᱠᱟᱢ ᱧᱟᱢ ᱮᱫᱟ? ᱟᱢ ᱠᱤ ᱢᱮᱫᱦᱟᱢ ᱩᱫᱩᱜ ᱫᱟᱲᱮᱭᱟᱜ ᱠᱟᱱᱟ ᱞᱟᱦᱟᱛᱮ ᱞᱮᱠᱟ? ᱩᱠᱩ ᱵᱟᱲᱟᱭ ᱨᱮᱜᱮ ᱛᱟᱦᱮᱱ ᱦᱩᱭᱩᱜ ᱠᱟᱱ ᱛᱟᱢᱟ ᱥᱮ ᱵᱟᱝ? ᱢᱮᱱ ᱠᱟᱜᱼᱟ ᱠᱚ, ᱥᱟᱹᱨᱩ ᱥᱟᱠᱟᱢ ᱨᱮ ᱡᱮᱢᱚᱱ ᱫᱟᱜ ᱵᱟᱝ ᱛᱟᱦᱮᱱᱟ, ᱚᱱᱠᱟ ᱠᱚᱲᱟ ᱜᱤᱫᱽᱨᱟᱹ ᱡᱟᱦᱟᱱᱟᱜ ᱜᱮ ᱪᱤᱠᱟᱭ, ᱠᱚᱲᱟ ᱜᱤᱫᱽᱨᱟᱹᱣᱟᱜ ᱦᱚᱲᱢᱚ ᱨᱮᱦᱚᱸ ᱥᱮ ᱠᱚᱲᱟ ᱜᱤᱫᱽᱨᱟᱹ ᱨᱮᱦᱚᱸ ᱚᱱᱟ ᱫᱟᱜᱽ ᱫᱚ ᱵᱟᱝ ᱛᱟᱦᱮᱱᱟ᱾ ᱚᱱᱟ ᱫᱟᱜᱽ ᱫᱚ ᱚᱱᱟ ᱫᱟᱜ ᱞᱮᱠᱟ ᱜᱮ ᱵᱚᱦᱮᱞ ᱪᱟᱞᱟᱜᱼᱟ᱾ ᱟᱨ ᱟᱢ ᱫᱚ ᱠᱩᱲᱤ ᱦᱚᱯᱚᱱ ᱠᱟᱱᱟᱢ᱾ ᱛᱤᱦᱤᱧ ᱟᱢᱟᱜ ᱟᱹᱛᱩ ᱴᱚᱞᱟ ᱛᱮᱜᱮ ᱡᱩᱫᱤᱢ ᱪᱟᱞᱟᱜᱼᱟ, ᱢᱤᱫ ᱵᱟᱨ ᱠᱚᱲᱟ ᱠᱚ ᱢᱤᱫ ᱵᱟᱨ ᱠᱟᱛᱷᱟ ᱫᱚᱠᱚ ᱢᱮᱛᱟᱢ ᱠᱟᱱ ᱜᱮᱭᱟ᱾ ᱪᱟ ᱫᱚᱠᱟᱱ ᱠᱚᱨᱮ ᱟᱢ ᱧᱩᱛᱩᱢ ᱛᱮ ᱡᱟᱦᱟᱸ ᱠᱟᱛᱷᱟ ᱠᱚ ᱪᱟᱞᱟᱜ ᱠᱟᱱᱟ, ᱱᱤᱛᱚᱜ ᱢᱟ ᱧᱮᱞᱚᱜ ᱠᱟᱱ ᱞᱟᱹᱴᱩ ᱞᱟᱹᱴᱩ ᱜᱟᱞᱢᱟᱨᱟᱣ ᱨᱮᱦᱚᱸ ᱯᱟᱜᱽᱞᱤ ᱠᱩᱲᱤᱭᱟᱜ ᱠᱟᱛᱷᱟ ᱜᱮ ᱨᱟᱠᱟᱵᱚᱜ ᱠᱟᱱᱟ᱾ ᱯᱟᱜᱽᱞᱤ ᱠᱩᱲᱤ ᱡᱟᱦᱟᱸ ᱞᱮᱠᱟᱭ ᱵᱮᱵᱚᱦᱟᱨᱮᱫ ᱠᱟᱱᱟ, ᱨᱚᱲᱮᱫ ᱠᱟᱱᱟᱭ, ᱦᱮᱸ ᱥᱮ ᱟᱢ ᱡᱟᱦᱟᱸ ᱞᱮᱠᱟ ᱱᱤᱛ ᱟᱢ ᱠᱮᱨᱮᱠᱴᱟᱨ ᱮᱢ ᱛᱮᱭᱟᱨ ᱠᱟᱜ ᱛᱟᱢᱟ, ᱦᱟᱱᱮ ᱥᱨᱤᱛᱤ ᱢᱤᱭᱩᱡᱤᱠ ᱥᱮ ᱥᱨᱤᱛᱤ ᱠᱷᱚᱱ ᱟᱢ ᱡᱟᱦᱟᱸ ᱯᱟᱜᱽᱞᱤ ᱠᱩᱲᱤᱢ ᱡᱟᱨᱱᱤ ᱠᱮᱫ, ᱱᱚᱜᱼᱚᱭ ᱱᱚᱣᱟ ᱡᱟᱨᱱᱤ ᱨᱮ ᱛᱤᱱᱟᱹᱜ ᱠᱤᱪᱷᱩᱢ ᱯᱷᱮᱥ ᱠᱮᱫᱟ, ᱛᱤᱱᱟᱹᱜ ᱠᱤᱪᱷᱩᱢ ᱠᱚᱨᱟᱣ ᱠᱮᱫᱟ, ᱛᱚ ᱱᱚᱣᱟ ᱫᱚ ᱟᱵᱚ ᱥᱚᱢᱟᱡᱽ ᱨᱮ ᱥᱮ ᱟᱢ ᱞᱟᱹᱜᱤᱫ ᱦᱚᱸ ᱟᱹᱰᱤ ᱵᱮᱰ ᱤᱯᱷᱮᱠᱴ ᱯᱟᱲᱟᱣ ᱫᱟᱲᱮᱭᱟᱜᱼᱟ ᱥᱮ ᱯᱟᱲᱟᱜ ᱠᱟᱱᱟ᱾ ᱟᱨ ᱛᱮᱦᱮᱧᱟᱜ ᱵᱷᱤᱰᱤᱭᱳ ᱨᱮ ᱟᱹᱰᱤ ᱜᱟᱱ ᱨᱚᱲᱟᱜ ᱜᱮ ᱛᱟᱦᱮᱸ ᱠᱟᱱᱟ, ᱛᱚ ᱱᱟᱦᱟᱜ ᱨᱚᱲ ᱵᱟᱝ ᱯᱩᱨᱟᱹᱣ ᱞᱮᱱᱟ᱾ ᱛᱚ ᱡᱟᱭᱦᱳᱠ, ᱱᱮᱠᱥᱴ ᱵᱷᱤᱰᱤᱭᱳ ᱨᱮ ᱱᱟᱦᱟᱜ ᱵᱚᱱ ᱧᱟᱯᱟᱢ ᱠᱟᱱᱟ᱾ ᱤᱱᱟᱹ ᱫᱷᱟᱹᱵᱤᱡ ᱫᱚ ᱢᱚᱡᱽ ᱛᱮ ᱱᱟᱯᱟᱭ ᱛᱮᱵᱚᱱ ᱛᱟᱦᱮᱱ ᱢᱟ᱾ ᱱᱚᱣᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱵᱤᱫᱟᱹᱭ ᱦᱟᱛᱟᱣᱮᱫ ᱠᱟᱱ ᱛᱟᱵᱚᱱᱟ᱾ ᱢᱟ ᱛᱚᱵᱮ ᱮᱱᱠᱷᱟᱱ ᱡᱚᱦᱟᱨ᱾